ᱦᱟᱭ, ᱡᱚᱛᱚ ᱠᱚ ᱡᱚᱦᱟᱨ᱾ ᱛᱤᱦᱤᱧ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱦᱳᱭ, ᱤᱧᱟᱹᱜ ᱛᱟᱵᱤᱭᱚᱛ ᱫᱚ ᱛᱷᱚᱲᱟ ᱠᱷᱟᱨᱟᱯ ᱧᱚᱜ ᱠᱟᱱᱟ᱾ ᱱᱤᱭᱟᱹ ᱥᱤᱛᱩᱝ ᱫᱤᱱ ᱚᱠᱛᱚ ᱨᱮ ᱥᱟᱨᱫᱤ ᱠᱷᱟᱹᱥᱤ ᱧᱟᱢ ᱠᱟᱫᱤᱧᱟ᱾ ᱛᱚ ᱯᱩᱨᱟᱹ ᱢᱚᱡᱽ ᱦᱚᱸ ᱵᱟᱹᱧ ᱟᱹᱭᱠᱟᱹᱣᱮᱫ ᱠᱟᱱᱟ᱾ ᱛᱚ ᱟᱨ ᱚᱸᱰᱮ ᱩᱞ ᱠᱚ ᱟᱹᱜᱩ ᱟᱠᱟᱫ ᱞᱮᱭᱟ, ᱱᱟᱱᱤ ᱟᱹᱜᱩ ᱦᱚᱴᱚ ᱟᱠᱟᱫ ᱞᱮᱭᱟ᱾ ᱛᱚ ᱱᱚᱣᱟ ᱜᱮ ᱛᱤᱦᱤᱧ ᱫᱚ ᱟᱪᱟᱨ ᱵᱮᱱᱟᱣ ᱦᱩᱭᱩᱜ ᱞᱟᱹᱜᱤᱫ᱾ ᱟᱨ ᱦᱟᱱᱮ ᱦᱟᱱᱛᱮ ᱞᱚᱞᱤᱛᱟ ᱫᱤᱫᱤ ᱚᱱᱟ ᱵᱚᱨᱟᱧ ᱜᱮᱫ ᱪᱤᱨᱟᱹ ᱦᱚᱪᱚᱭᱮᱫᱮᱭᱟ, ᱚᱱᱟ ᱨᱮᱜᱮ ᱞᱤᱧ ᱛᱟᱥᱮ ᱠᱮᱫ ᱜᱮ ᱦᱟᱸᱜ᱾ ᱠᱟᱹᱯᱪᱤ ᱫᱚ ᱵᱟᱝ ᱵᱚᱱ ᱞᱟᱹᱜᱤᱫ? ᱠᱟᱹᱯᱪᱤ ᱛᱮᱢ ᱜᱮᱫ ᱠᱮᱭᱟ ᱥᱮ? ᱦᱩᱭᱱᱟ? ᱦᱮᱸ, ᱥᱮ ᱱᱚᱣᱟ ᱚᱱᱠᱟ ᱛᱮᱜᱮ ᱞᱟᱝ ᱫᱚᱦᱚᱭᱟ᱾ ᱱᱚᱣᱟ ᱟᱲᱮ ᱛᱮᱜᱮ᱾ ᱫᱮᱱ ᱤᱧ ᱜᱮᱫᱟ, ᱟᱢ ᱫᱚ ᱪᱷᱚᱲᱟ ᱦᱚᱨᱟᱭ ᱛᱟᱞᱟᱝ ᱢᱮ, ᱦᱳᱭ᱾ ᱱᱚᱣᱟ ᱫᱚ ᱦᱟᱣᱮᱫ ᱫᱚ ᱦᱟᱣᱮᱫ ᱴᱷᱤᱠ ᱜᱮᱭᱟ, ᱢᱤᱫ ᱵᱟᱨ ᱡᱟᱭᱜᱟ ᱨᱮ ᱵᱟᱝ ᱨᱚᱦᱚᱲ ᱛᱟᱦᱮᱸ ᱠᱟᱱᱟ, ᱚᱱᱟᱜᱤᱧ ᱡᱚᱜ ᱥᱟᱯᱷᱟᱭᱮᱫ ᱠᱟᱱᱟ ᱱᱤᱛᱚᱜ᱾ ᱱᱚᱣᱟ ᱨᱮ ᱟᱢ ᱦᱚᱸ ᱡᱚᱜ ᱛᱟᱞᱟᱝ ᱢᱮ᱾ ᱦᱳᱭ ᱠᱟᱫᱟ᱾ ᱫᱮᱱ ᱡᱚᱜ ᱦᱚᱨᱟᱭ ᱛᱟᱞᱟᱝ ᱢᱮ, ᱤᱧ ᱜᱮᱫ ᱦᱚᱨᱟᱭ ᱛᱟᱞᱟᱝ, ᱯᱷᱚᱥ ᱯᱷᱚᱥ ᱞᱟᱝ ᱜᱮᱫ ᱜᱚᱫᱟ ᱩᱥᱟᱹᱨᱟ ᱩᱥᱟᱹᱨᱟ᱾ ᱤᱧ ᱨᱚᱦᱚᱲ ᱠᱟᱜ ᱛᱷᱚᱲᱟ ᱜᱟᱱ, ᱦᱚᱭ ᱫᱟᱜ ᱠᱮᱫᱟ ᱩᱱ ᱡᱚᱠᱷᱚᱡ᱾ ᱱᱚᱣᱟ ᱫᱚ ᱦᱚᱸᱜᱼᱚᱭ ᱵᱟᱝ ᱜᱟᱱ ᱞᱮᱱ ᱛᱟᱞᱮᱭᱟ, ᱱᱚᱣᱟ ᱫᱚ ᱜᱚᱥᱚᱭᱮᱱᱟ ᱩᱞ᱾ ᱵᱟᱹᱧ ᱟᱹᱜᱩ ᱦᱚᱫ ᱞᱮᱫᱟ ᱛᱚ, ᱢᱚᱛᱞᱚᱵ ᱜᱚᱜᱚ ᱛᱟᱠᱚ ᱴᱷᱮᱡ ᱛᱟᱦᱮᱸᱭᱮᱱᱟ ᱟᱭᱢᱟ ᱫᱤᱱ᱾ ᱪᱮᱫ ᱮᱢ ᱡᱚᱢ ᱫᱟ ᱜᱳᱯᱟᱞ? ᱛᱟᱵᱮᱱ ᱥᱩᱲᱟᱹ᱾ ᱛᱟᱵᱮᱱ ᱥᱩᱲᱟᱹ ᱫᱚ ᱵᱟᱠᱚ ᱢᱮᱛᱟᱜᱼᱟ, ᱚᱱᱟ ᱨᱮᱭᱟᱜ ᱟᱹᱰᱤ ᱢᱚᱡᱽ ᱧᱩᱛᱩᱢ ᱦᱮᱱᱟᱜᱼᱟ, ᱯᱚᱦᱟ᱾ ᱚ ᱦᱚᱸ, ᱤᱧ ᱫᱚ ᱛᱟᱵᱮᱱ ᱥᱩᱲᱟᱹ᱾ ᱜᱳᱯᱟᱞ ᱡᱚᱢ ᱛᱷᱟᱠᱟᱣ ᱠᱟᱱᱟᱭ ᱚᱱᱛᱮ ᱨᱮ᱾ ᱛᱚ ᱱᱚᱣᱟ ᱩᱞ ᱫᱚ ᱦᱳᱭ ᱵᱟᱝ ᱜᱟᱱ ᱤᱭᱟᱹ ᱞᱮᱱᱟ, ᱟᱪᱟᱨ ᱫᱚ ᱵᱟᱝ ᱜᱟᱱᱚᱜᱼᱟ, ᱵᱤᱞᱤ ᱧᱚᱜ ᱮᱱᱟ, ᱜᱚᱥᱚᱭᱮᱱᱟ᱾ ᱵᱟᱹᱧ ᱟᱹᱜᱩ ᱜᱚᱫ ᱞᱮᱫᱟ ᱜᱚᱜᱚ ᱛᱟᱠᱚ ᱴᱷᱮᱡ ᱠᱷᱚᱡ, ᱚᱱᱟᱛᱮ᱾ ᱛᱚ ᱱᱚᱣᱟ ᱫᱚ ᱨᱚᱦᱚᱲ ᱟᱞᱮ᱾ ᱚᱱᱟ ᱤᱭᱟᱹ ᱦᱩᱭᱩᱜᱼᱟ, ᱩᱞ ᱟᱢᱥᱤ ᱵᱮᱱᱟᱣ ᱦᱩᱭᱩᱜᱼᱟ᱾ ᱩᱫᱩᱜ ᱢᱮᱭᱟᱹᱧ ᱯᱟᱯᱟ ᱟᱢ ᱦᱚᱸ᱾ ᱦᱮᱸ, ᱱᱚᱛᱮ ᱨᱮ ᱢᱤᱫᱴᱮᱡ ᱱᱟᱝᱜᱩ ᱯᱟᱝᱜᱩ ᱯᱟᱦᱞᱣᱟᱱᱮ ᱫᱩᱲᱩᱵ ᱟᱠᱟᱱᱟ᱾ ᱱᱟᱝᱜᱩ ᱯᱟᱝᱜᱩ ᱯᱟᱦᱞᱣᱟᱱ ᱩᱱᱤ, ᱦᱟᱱᱮ᱾ ᱦᱮᱸ, ᱦᱮᱱᱟᱭ ᱜᱮᱭᱟ᱾ ᱫᱤᱫᱤ ᱱᱟᱥᱛᱟᱭ ᱟᱹᱜᱩᱣᱟᱭ ᱠᱟᱱᱟ ᱦᱚᱯᱚᱱ ᱵᱟ᱾ ᱛᱚ ᱱᱩᱭ ᱯᱟᱦᱞᱣᱟᱱ ᱯᱟᱯᱟ ᱛᱟᱞᱮ ᱟᱭᱟᱜ ᱵᱚᱰᱤ ᱩᱰᱩᱠ ᱵᱷᱟᱜᱟᱣ ᱮᱱᱟ, ᱱᱤᱛᱚᱜ ᱫᱚ ᱜᱮᱧᱡᱤ ᱞᱮ ᱦᱚᱨᱚᱜ ᱦᱚᱪᱚ ᱠᱮᱫᱮᱭᱟ᱾ ᱟᱨ ᱱᱤᱛᱚᱜ ᱜᱟᱞᱢᱟᱨᱟᱣ ᱪᱟᱞᱟᱜ ᱠᱟᱱᱟ, ᱦᱚᱞᱟ ᱫᱚ ᱵᱟᱹᱨᱭᱟᱹᱛ ᱠᱤᱱ ᱪᱟᱞᱟᱣ ᱞᱮᱱᱟ ᱚᱸᱰᱮᱱᱟᱜ᱾ ᱦᱳᱭ᱾ ᱫᱟᱠᱟ ᱵᱟᱠᱚ ᱮᱢᱟ ᱠᱚᱣᱟ ᱥᱮ ᱪᱮᱫ? ᱪᱮᱫ ᱠᱤᱱ ᱞᱟᱹᱭ? ᱚᱱᱟ ᱥᱮᱫᱟᱭ ᱪᱟᱣᱞᱮ ᱞᱮᱠᱟ, ᱚᱱᱟ ᱯᱩᱴᱷᱤᱥᱤᱭᱟᱞ ᱪᱟᱣᱞᱮ ᱪᱮᱫ ᱞᱮᱠᱟ ᱠᱟᱵᱽᱨᱟ ᱜᱮ᱾ ᱪᱟᱸᱫᱚ ᱵᱟᱜᱟᱲ ᱪᱟᱣᱞᱮ ᱚᱱᱮ ᱚᱱᱠᱟ ᱠᱚ ᱡᱚᱢ ᱦᱚᱪᱚ ᱠᱟᱱ᱾ ᱛᱷᱚᱲᱟ ᱦᱚᱸ᱾ ᱚᱸᱰᱮ ᱜᱮ ᱪᱮ ᱥᱤᱵᱤᱞ ᱛᱮ? ᱚᱠᱟᱨᱮ? ᱟᱹᱰᱤ ᱚᱠᱟ ᱞᱮᱠᱟ ᱪᱚ ᱟᱹᱭᱠᱟᱹᱜ ᱠᱟᱱᱟ, ᱚᱱᱟ ᱦᱟᱺᱰᱤ ᱪᱟᱣᱞᱮ ᱞᱮᱠᱟ᱾ ᱦᱟᱺᱰᱤ ᱪᱟᱣᱞᱮ ᱞᱮᱠᱟ ᱵᱟᱝ? ᱢᱚᱪᱟ ᱪᱤᱠᱟᱹᱲᱮᱱ ᱛᱟᱵᱮᱱᱟ ᱟᱵᱮᱱᱟᱜ ᱫᱚ᱾ ᱵᱟᱝ᱾ ᱚᱱᱟ ᱪᱟᱣᱞᱮ ᱨᱮ ᱪᱮᱫ ᱴᱮᱥᱴ ᱦᱚᱸ ᱵᱟᱝ᱾ ᱴᱮᱥᱴ ᱵᱟᱝ ᱛᱟᱦᱮᱸ ᱠᱟᱱᱟ, ᱢᱟᱨᱮ ᱪᱟᱣᱞᱮ ᱛᱟᱦᱮᱸ ᱠᱟᱱᱟ᱾ ᱛᱤᱥ ᱨᱮᱭᱟᱜ ᱠᱟᱱ ᱪᱚ ᱚᱱᱟ ᱫᱚ᱾ ᱟᱨ ᱜᱳᱯᱟᱞ ᱦᱚᱸᱞᱤᱧ ᱞᱟᱜᱟᱣ ᱠᱮᱫᱮᱭᱟ ᱩᱞ ᱦᱚᱭᱚ ᱨᱮ᱾ ᱟᱨ ᱯᱟᱯᱟ ᱫᱚ ᱱᱤᱭᱟᱹ ᱱᱟᱥᱛᱟᱜ ᱠᱟᱱᱟ᱾ ᱵᱟᱠᱷᱟᱡ ᱫᱚ᱾ ᱤᱧ ᱫᱚ ᱪᱮᱫ ᱤᱧ ᱦᱩᱫᱤᱥᱮᱫ ᱛᱟᱦᱮᱱᱟ ᱥᱮ, ᱟᱹᱰᱤ ᱫᱤᱱ ᱫᱚ ᱨᱩᱣᱟᱹᱜ ᱥᱚᱢᱚᱭ ᱜᱮ ᱨᱩᱴᱤ ᱫᱚᱧ ᱡᱚᱢᱮᱫ ᱛᱟᱦᱮᱱᱟ, ᱢᱮᱱᱠᱷᱟᱱ ᱤᱧ ᱫᱚ ᱨᱩᱣᱟᱹ ᱦᱚᱲᱟᱜ ᱡᱚᱢᱟᱜ ᱠᱟᱱᱟ᱾ ᱥᱟᱹᱨᱤ ᱠᱟᱛᱷᱟ, ᱥᱟᱹᱨᱤ ᱠᱟᱛᱷᱟ, ᱤᱧ ᱫᱚ ᱵᱚᱞᱮ ᱨᱩᱴᱤ ᱫᱚ ᱵᱟᱝ ᱥᱤᱵᱤᱞᱤᱧᱟ᱾ ᱟᱫᱚ ᱞᱟᱦᱟ ᱛᱮᱫᱚ ᱚᱱᱟ ᱫᱚᱧ ᱦᱩᱫᱤᱥᱮᱫ ᱛᱟᱦᱮᱱᱟ ᱥᱮ, ᱚᱱᱟ ᱫᱚ ᱠᱷᱟᱹᱞᱤ ᱨᱩᱣᱟᱹ ᱦᱚᱲ ᱜᱮᱠᱚ ᱡᱚᱢᱟ᱾ ᱦᱮᱸ, ᱱᱚᱣᱟ ᱜᱮ᱾ ᱠᱤᱱᱛᱩ ᱯᱮᱴᱤ ᱤᱧ ᱛᱟᱦᱮᱸ ᱠᱟᱱᱟ ᱩᱱ ᱥᱚᱢᱚᱭ᱾ ᱥᱩᱱᱩᱢ ᱠᱚᱦᱚᱸ ᱛᱷᱚᱲᱟ ᱧᱚᱜ᱾ ᱪᱮᱫ ᱨᱮ? ᱠᱷᱟᱹᱡᱟᱹᱲᱤ ᱡᱚᱢ ᱞᱟᱹᱜᱤᱫ᱾ ᱟᱨᱦᱚᱸ ᱠᱷᱟᱹᱡᱟᱹᱲᱤ ᱦᱚᱸ? ᱟᱨᱦᱚᱸ ᱫᱟᱠᱟ ᱛᱤᱱᱟᱹᱜ ᱮᱢ ᱡᱚᱢ, ᱯᱟᱯᱟ? ᱤᱧ ᱫᱚ ᱵᱟᱯᱞᱟ ᱠᱤᱱ ᱪᱟᱞᱟᱜ ᱠᱷᱟᱱ ᱵᱷᱚᱡᱽ ᱫᱚ ᱵᱚᱨᱥᱟᱛ᱾ ᱵᱷᱚᱡᱽ ᱵᱚᱨᱥᱟᱛ ᱫᱚ ᱵᱟᱢ ᱪᱟᱞᱟᱜ? ᱚᱱᱠᱟ ᱜᱮ ᱵᱟᱹᱨᱭᱟᱹᱛ ᱨᱮ, ᱞᱩᱝᱛᱤ ᱵᱟᱹᱨᱭᱟᱹᱛ ᱨᱮ ᱧᱟᱢ ᱠᱷᱟᱡ ᱫᱚ ᱦᱟᱴᱟ ᱦᱟᱴᱟ, ᱵᱟᱝᱠᱷᱟᱱ ᱫᱚ ᱵᱟᱴᱟ ᱵᱟᱴᱟ ᱠᱚᱭᱚᱜ ᱠᱟᱜ ᱢᱮ᱾ ᱚᱱᱟ ᱠᱟᱱ ᱜᱮᱭᱟ ᱚᱱᱟ ᱫᱚ᱾ ᱟᱨ ᱤᱱᱟᱹ ᱛᱮᱜᱮ, ᱤᱱᱟᱹ ᱨᱟᱹᱥᱠᱟᱹ ᱨᱮᱜᱮ ᱛᱮ ᱟᱹᱰᱤ ᱢᱟᱲᱟᱝ ᱠᱚ ᱪᱟᱞᱟᱜ ᱠᱟᱱᱟ, ᱦᱟᱭ ᱨᱮ ᱭᱟᱨ᱾ ᱛᱚ ᱚᱱᱟ ᱨᱟᱹᱥᱠᱟᱹ ᱠᱟᱱᱟ, ᱚᱱᱟ ᱡᱚᱛᱚ ᱜᱷᱚᱨᱮᱢ ᱤᱭᱟᱹ ᱫᱟᱲᱮᱭᱟᱜᱼᱟ᱾ ᱜᱚᱲᱚ ᱠᱟᱱᱟ, ᱜᱚᱲᱚ᱾ ᱚᱱᱟ ᱛᱟᱦᱮᱸ ᱛᱤᱸᱜᱩ ᱜᱚᱲᱚ᱾ ᱦᱮᱸ᱾ ᱡᱮᱭᱥᱮ ᱟᱞᱮ ᱛᱟᱭᱱᱚᱢ ᱨᱮ ᱢᱟᱥᱮ ᱛᱤᱸᱜᱩ ᱠᱟᱱᱟ, ᱟᱞᱮ ᱫᱚ ᱯᱮ ᱦᱚᱲ ᱫᱚᱢ ᱞᱟᱜᱟᱣ ᱠᱟᱱᱟ ᱟᱞᱮ ᱫᱚ᱾ ᱟᱨ ᱡᱚᱛᱚ ᱠᱷᱚᱡ ᱵᱚᱞᱮ ᱚᱱᱟ ᱫᱚᱱ ᱨᱮ ᱢᱤᱫᱴᱮᱡ ᱤᱭᱩᱱᱤᱠ ᱡᱤᱱᱤᱥ᱾ ᱡᱚᱛᱚ ᱠᱷᱚᱡ ᱵᱚᱞᱮ ᱚᱠᱟ ᱞᱮᱠᱟᱛᱮ ᱧᱟᱢ ᱟᱹᱜᱩ ᱠᱮᱫᱟ, ᱛᱟᱞᱮ ᱯᱷᱟᱹᱠᱲᱟᱹ ᱢᱤᱫ ᱦᱚᱲ ᱜᱮ ᱥᱟᱵ ᱠᱟᱜ ᱛᱟᱞᱮ ᱛᱟᱦᱮᱸ᱾ ᱩᱱᱟᱹᱜ ᱦᱚᱲ ᱢᱮᱱᱟᱜ ᱞᱮᱭᱟ, ᱩᱱᱟᱹᱜ ᱦᱚᱲ ᱛᱟᱞᱟᱨᱮ ᱢᱤᱫ ᱦᱚᱲ ᱜᱮ᱾ ᱯᱟᱹᱦᱤᱞ ᱫᱷᱟᱣ ᱱᱟᱹᱴᱩᱣᱟᱢ ᱫᱚᱱ ᱠᱮᱫᱟ? ᱦᱮᱸ᱾ ᱟᱨ ᱱᱤ ᱯᱟᱯᱟ ᱛᱟᱞᱮ ᱯᱟᱹᱦᱤᱞ ᱫᱷᱟᱣ ᱱᱟᱹᱴᱩᱣᱟᱭ ᱫᱚᱱ ᱠᱮᱫᱟ, ᱢᱮᱱᱠᱷᱟᱱ ᱵᱷᱤᱰᱤᱭᱳ ᱢᱚᱡᱽ ᱵᱟᱝ ᱦᱮᱡ ᱞᱮᱱᱟ, ᱵᱟᱠᱷᱟᱱ ᱜᱟᱞᱟᱣ ᱠᱮᱛᱟ ᱯᱮᱭᱟ᱾ ᱟᱹᱰᱤ ᱯᱟᱠᱟ ᱤᱧ ᱦᱚᱧ ᱟᱹᱭᱠᱟᱹᱣ ᱠᱮᱫᱟ᱾ ᱢᱮᱱᱠᱷᱟᱱ ᱩᱱᱤ ᱵᱷᱤᱰᱤᱭᱳ ᱵᱟᱞᱟ ᱢᱟ ᱟᱹᱰᱤ ᱥᱟᱺᱜᱤᱧ ᱨᱮ ᱛᱤᱸᱜᱩ ᱟᱠᱟᱱ ᱛᱟᱞᱮ ᱫᱚ᱾ ᱛᱷᱚᱲᱟ ᱜᱟᱱ ᱤᱧ ᱩᱫᱩᱜ ᱠᱟᱱᱟ ᱚᱠᱟ ᱞᱮᱠᱟ ᱠᱚ ᱫᱚᱱ ᱠᱮᱫᱟ᱾ ᱯᱮᱭᱟ ᱥᱮᱫ ᱠᱷᱚᱱ ᱵᱷᱤᱰᱤᱭᱳ ᱠᱟᱜ ᱯᱮᱭᱟ᱾ ᱵᱟᱭ ᱵᱟᱰᱟᱭ ᱠᱟᱱᱟ᱾ ᱵᱟᱝ, ᱟᱨ ᱞᱟᱡᱟᱜ ᱦᱚᱸ ᱞᱟᱡᱟᱜ ᱦᱩᱭᱩᱜ ᱠᱟᱱᱟ ᱛᱚ᱾ ᱞᱟᱡᱟᱜ᱾ ᱵᱟᱹᱭ ᱵᱟᱹᱭ ᱛᱮ ᱫᱚᱱ ᱢᱮ, ᱢᱩᱨᱩᱠ ᱛᱮ ᱫᱚᱱ ᱢᱮ᱾ ᱵᱟᱝ, ᱟᱫᱚ ᱥᱮ, ᱟᱞᱮ ᱫᱚ ᱰᱟᱭᱨᱮᱠᱴᱚᱨ ᱠᱚᱫᱚ ᱦᱟᱱᱟ ᱠᱚ ᱟᱲᱮ ᱨᱮ ᱢᱮᱱᱟᱜ᱾ ᱩᱱᱠᱩ ᱰᱟᱭᱨᱮᱠᱴᱚᱨ ᱚᱱᱩᱥᱟᱨ ᱞᱮ ᱪᱟᱞᱟᱜ ᱠᱟᱱᱟ, ᱩᱱᱠᱩ ᱛᱤᱸᱜᱩᱱ ᱠᱟᱱᱟ, ᱟᱞᱮ ᱛᱚᱞ ᱡᱤᱨᱟᱹᱜ ᱠᱟᱱᱟ᱾ ᱪᱮᱫ ᱞᱟᱸᱫᱟᱭᱫᱟ? ᱪᱮᱫ ᱞᱟᱸᱫᱟᱭᱫᱟ? ᱠᱷᱟᱹᱡᱟᱹᱲᱤ ᱟᱹᱠᱷᱨᱤᱧ ᱞᱮᱠᱟ᱾ ᱠᱷᱟᱹᱡᱟᱹᱲᱤ ᱡᱚᱢ᱾ ᱫᱤᱫᱤ ᱫᱚ ᱠᱷᱟᱹᱡᱟᱹᱲᱤ ᱟᱹᱜᱩ ᱠᱟᱫᱮᱭᱟ, ᱯᱟᱯᱟ ᱟᱨᱦᱚᱸ ᱨᱩᱴᱤ ᱵᱟᱫ ᱨᱮ ᱠᱷᱟᱹᱡᱟᱹᱲᱤ ᱮᱢᱟᱣᱟ ᱠᱟᱱᱟ᱾ ᱠᱷᱟᱹᱞᱤ ᱜᱟᱞᱢᱟᱨᱟᱣ ᱜᱮ ᱡᱟᱹᱥᱛᱤ ᱵᱚ ᱜᱟᱞᱢᱟᱨᱟᱣ ᱠᱟᱱᱟ᱾ ᱜᱳᱯᱟᱞ, ᱱᱚᱣᱟ ᱵᱟᱢ ᱜᱮᱫ ᱜᱚᱲᱚ ᱞᱮᱱ ᱠᱷᱟᱱ᱾ ᱟᱫᱚ ᱵᱟᱹᱱᱩᱜ ᱛᱤᱧ, ᱤᱧ ᱢᱟ ᱥᱟᱢᱟᱱ ᱜᱮ ᱱᱟ, ᱤᱧ ᱛᱤᱱᱟᱹᱜ ᱦᱚᱭᱚ ᱦᱳᱭ, ᱤᱧ ᱜᱮᱫ ᱞᱟᱸᱜᱟᱭᱮᱱᱟ, ᱦᱳᱭ᱾ ᱦᱚᱭᱚ ᱨᱮᱭᱟᱜ ᱤᱭᱟᱹ ᱡᱤᱢᱢᱮᱫᱟᱨᱤ ᱛᱟᱦᱮᱸ ᱠᱟᱱᱟ, ᱚᱱᱟᱧ ᱦᱚᱭᱚ ᱥᱟᱹᱛ ᱠᱮᱫᱟ᱾ ᱥᱟᱹᱨᱤ ᱜᱮᱫ ᱞᱟᱸᱜᱟᱭᱮᱱᱟᱹᱧ, ᱦᱳᱭ, ᱚᱱᱟᱧ ᱜᱮᱫ ᱠᱮᱫᱟ᱾ ᱵᱤᱱᱴᱷᱤ ᱵᱷᱩᱛᱨᱩ ᱜᱮᱭᱟ, ᱚᱱᱟᱛᱮ ᱞᱟᱸᱜᱟ ᱠᱟᱱᱟ᱾ ᱛᱚ ᱩᱥᱟᱹᱨᱟ ᱵᱟᱝ ᱜᱮᱫᱚᱜ ᱠᱟᱱᱟ, ᱟᱹᱰᱤ ᱵᱤᱱᱴᱷᱤ ᱵᱷᱩᱛᱨᱩ ᱵᱤᱱᱴᱷᱤ ᱠᱟᱱᱟ᱾ ᱛᱚ ᱱᱚᱜᱼᱚᱭ ᱛᱷᱚᱲᱟ ᱜᱟᱱ ᱟᱪᱟᱨ ᱵᱟᱠᱷᱨᱟ ᱜᱮᱫ ᱧᱟᱢᱮᱱ ᱜᱮ, ᱟᱨ ᱱᱚᱣᱟ ᱠᱚᱫᱚ ᱵᱤᱞᱤ ᱜᱮᱭᱟ, ᱛᱚ ᱱᱚᱣᱟ ᱠᱚᱫᱚ ᱨᱚᱦᱚᱲ ᱦᱩᱭᱩᱜᱼᱟ᱾ ᱩᱞ ᱞᱮ ᱤᱫᱤ ᱦᱚᱴᱚ ᱠᱟᱫᱟ ᱛᱟᱞᱮ ᱪᱚᱴ ᱥᱮᱫ, ᱦᱚᱱᱛᱮ ᱨᱮ ᱫᱤᱫᱤ ᱫᱚ ᱫᱟᱹᱞ ᱮ ᱵᱮᱱᱟᱣ ᱦᱟᱛᱟᱲᱮᱫ ᱠᱟᱱ ᱛᱟᱦᱮᱱᱟ, ᱟᱹᱰᱤ ᱦᱟᱱᱛᱮ ᱨᱮ᱾ ᱟᱨ ᱚᱱᱟ ᱫᱚ ᱥᱟᱥᱟᱝ ᱫᱚ ᱵᱚᱱ ᱞᱟᱜᱟᱣ ᱠᱟᱜᱼᱟ᱾ ᱟᱹᱰᱤ ᱯᱩᱸᱰ ᱧᱮᱞᱚᱜ ᱠᱟᱱ ᱪᱚ᱾ ᱢᱩᱝ ᱫᱟᱹᱞ ᱠᱟᱱᱟ? ᱢᱟᱥᱨᱤ ᱫᱟᱹᱞ᱾ ᱪᱮᱫ ᱚᱱᱟ ᱡᱟᱹᱥᱛᱤ ᱪᱩᱴᱤ ᱪᱤᱠᱟᱹᱭ ᱛᱟᱢᱟ? ᱛᱮᱦᱮᱧᱟᱜ ᱞᱟᱧᱪ ᱫᱚ ᱦᱚᱸᱭ ᱵᱮᱱᱟᱣ ᱠᱟᱱᱟ᱾ ᱵᱮᱱᱟᱜ ᱠᱟᱱᱟ ᱚᱱᱮ ᱯᱩᱨᱟᱹᱭ ᱟᱲᱟᱜ᱾ ᱟᱨ ᱚᱱᱛᱮ ᱨᱮ ᱫᱚ ᱟᱹᱞᱩ ᱯᱚᱴᱚᱞ ᱵᱷᱟᱡᱟ᱾ ᱟᱨ ᱪᱮᱫ ᱦᱚᱸ ᱵᱟᱝ, ᱤᱱᱟᱹᱜᱮ ᱛᱮᱦᱮᱧ ᱫᱚ᱾ ᱟᱨ ᱱᱤᱛᱚᱜ ᱫᱚ ᱰᱟᱹᱵᱽᱨᱟᱹ ᱥᱟᱯᱷᱟ ᱦᱩᱭᱩᱜᱼᱟ᱾ ᱟᱨ ᱛᱮᱦᱮᱧ ᱫᱚ ᱟᱨᱦᱚᱸ ᱯᱟᱯᱟ ᱛᱟᱹᱠᱤᱱ ᱫᱚ ᱵᱟᱹᱨᱭᱟᱹᱛᱚᱜ ᱠᱤᱱ ᱪᱟᱞᱟᱜ ᱞᱟᱹᱜᱤᱫ, ᱛᱚ ᱟᱨᱦᱚᱸ ᱟᱞᱮ ᱮᱥᱠᱟᱨ ᱛᱟᱦᱮᱱ ᱦᱩᱭᱩᱜᱼᱟ᱾ ᱪᱮᱫ ᱞᱮ ᱪᱤᱠᱟᱹᱭᱟ ᱦᱟᱸᱜ ᱫᱤᱱ ᱢᱟᱱ ᱧᱮᱞ ᱦᱩᱭᱩᱜᱼᱟ᱾ कहाँ बाबू, किधर हो? ᱥᱤᱫᱷᱟ ᱫᱤᱫᱤ ᱛᱟᱹᱠᱤᱱ ᱠᱷᱮᱛ ᱨᱮ ᱟᱹᱜᱩ ᱠᱮᱫᱟ᱾ ᱞᱟᱹᱴᱩ? ᱦᱮᱸ? ᱥᱠᱩᱞ ᱠᱷᱚᱡ ᱦᱮᱡ ᱥᱟᱶᱛᱮ ᱡᱟᱹᱯᱤᱫ? ᱵᱤᱱᱟᱹ ᱰᱨᱮᱥ ᱪᱮᱧᱡᱽ ᱛᱮ? ᱦᱮᱸ? चलो, चलो, उठो, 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 कपड़ा चेंज करते हैं, ᱫᱮᱞᱟ, ᱫᱟᱜ ᱠᱚᱢ ᱧᱩᱭᱟ, ᱪᱚᱞᱚ᱾ ᱛᱚ ᱫᱤᱫᱤ ᱫᱚ ᱥᱠᱩᱞ ᱠᱷᱚᱱ ᱦᱮᱡ ᱠᱟᱛᱮ ᱦᱮᱡ ᱨᱮ ᱡᱮᱱᱮ ᱚᱱᱠᱟᱭ, अरे, आँख तो खुल गया। ᱪᱚᱞᱚ, ᱚᱱᱮ ᱚᱱᱠᱟᱭ ᱛᱟᱢᱟᱥᱟ ᱵᱟᱲᱟᱭ ᱛᱟᱞᱮᱭᱟ ᱱᱤᱭᱟᱹ ᱫᱚ, ᱪᱚᱞᱚ᱾ चलो, चेंज करते हैं कपड़ा, चलो। ठीक हो गए? हाँ। क्यों मारी, वो तो बताओ। जानबूझ के, हम तो मारे भी नहीं थे। ᱟᱫᱚ ᱤᱧ ᱫᱚ ᱯᱷᱮᱥᱞᱟᱭ ᱞᱟᱹᱜᱤᱫ ᱤᱧ ᱦᱮᱡ ᱟᱠᱟᱱᱟ ᱱᱤᱛᱚᱜ ᱫᱚ, ᱱᱩᱠᱤᱱ ᱠᱤᱱ ᱡᱷᱟᱜᱽᱲᱟᱣ ᱠᱟᱱᱟ ᱚᱱᱟ ᱨᱮᱭᱟᱜ᱾ तो हम क्या करेंगे, बोलो? दीदी। ᱦᱮᱸ ᱫᱤᱫᱤ, ᱟᱢ ᱫᱟᱞ ᱠᱮᱫᱮᱭᱟ ᱛᱚ ᱵᱟᱹᱵᱩ ᱫᱚ᱾ ᱦᱮᱸ? ᱱᱩᱠᱩ ᱫᱚ ᱮᱰᱮ ᱠᱚ ᱱᱟᱴᱚᱠ ᱵᱟᱲᱟᱭᱟ ᱚᱱᱮ ᱚᱱᱠᱟ᱾ क्या? नहीं, खेलो अच्छे से, मत झगड़ा करो। ᱩᱱᱤ ᱢᱮᱱᱟ, "ᱱᱚᱛᱮ ᱦᱤᱡᱩᱜ ᱢᱮ᱾" ᱟᱫᱚ ᱱᱚᱝᱠᱟ ᱠᱮᱫᱮᱭᱟ, ᱟᱫᱚ ᱚᱱᱟᱜᱮ ᱢᱮᱱᱫᱟ᱾ ᱟᱨ ᱱᱩᱭ ᱠᱚᱲᱟ ᱫᱚ ᱟᱹᱰᱤ, ᱢᱚᱛᱞᱚᱵ ᱪᱮᱫ ᱢᱮᱱ, ᱱᱟᱥᱮᱱᱟᱜ ᱱᱚᱝᱠᱟ ᱞᱮᱠᱷᱟᱡ ᱦᱚᱸ ᱢᱮᱱᱟ, "ᱚᱱᱟ ᱦᱚᱸ ᱫᱟᱞ᱾" तुमको जोर से मारेंगे हम लोग, हाँ। ᱟᱫᱚ ᱚᱱᱮ ᱚᱱᱠᱟ ᱩᱱᱤ ᱜᱮ ᱠᱚᱢᱯᱞᱮᱱ ᱵᱟᱲᱟᱭᱟ ᱱᱩᱭ ᱫᱚ, ᱦᱟᱝ᱾ ᱟᱨ ᱯᱩᱨᱟᱹ ᱠᱳᱞᱰ ᱰᱨᱤᱝᱠᱥ ᱧᱩᱭ ᱢᱮ, ᱦᱟᱝ ᱵᱮᱴᱟ, ᱩᱱᱤ ᱜᱮ ᱤᱧ ᱦᱚᱸ ᱠᱷᱩᱜ ᱢᱟᱸᱫᱟ ᱩᱪᱟᱹᱲ ᱠᱟᱫᱤᱧᱟ, ᱯᱩᱨᱟᱹ ᱧᱩᱭᱮᱫ ᱠᱟᱱᱟ᱾ ᱵᱟᱹᱵᱩ, ᱮ ᱵᱟᱹᱵᱩ, ᱫᱟᱠᱟ ᱵᱟᱭ ᱡᱚᱢᱟ? ᱵᱟᱝ, ᱱᱤᱛᱚᱜ ᱫᱚ ᱵᱟᱝ᱾ ᱦᱤᱡᱩᱜ ᱢᱮ ᱢᱤᱫ ᱜᱷᱟᱹᱲᱤᱡ ᱫᱚ᱾ ᱪᱮᱫ ᱞᱟᱹᱜᱤᱫ? ᱥᱮ ᱠᱟᱱᱟ᱾ ᱚᱸᱰᱮ ᱞᱚᱞᱤᱛᱟ ᱫᱤᱫᱤ ᱫᱚᱭ ᱡᱤᱨᱟᱹᱣ ᱠᱟᱱ ᱛᱟᱞᱮᱭᱟ ᱯᱟᱲᱦᱟᱜ ᱯᱟᱲᱦᱟᱜ ᱛᱮ᱾ ᱪᱮᱫ ᱠᱟᱱᱟ ᱵᱮᱴᱟ, ᱩᱥᱟᱹᱨᱟ? ᱚ ᱦᱚᱸ, ᱩᱱᱤ ᱫᱚᱭ ᱵᱟᱹᱡᱤᱜ ᱠᱟᱱᱟ ᱚᱱᱮ ᱚᱱᱠᱟ ᱚᱸᱰᱮ᱾ ᱫᱟᱠᱟ ᱵᱟᱢ ᱡᱚᱢᱟ? ᱛᱚ ᱵᱟᱹᱵᱩ ᱫᱚ ᱵᱟᱭ ᱡᱚᱢ ᱫᱟ ᱫᱟᱠᱟ᱾ ᱛᱚ ᱚᱱᱛᱮ ᱨᱮ ᱫᱤᱫᱤ ᱫᱚ ᱡᱚᱢᱮ ᱞᱟᱜᱟᱣ ᱠᱟᱱᱟ ᱟᱨ ᱤᱧ ᱦᱚᱸᱧ ᱡᱚᱢ ᱞᱟᱹᱜᱤᱫ ᱱᱤᱛᱚᱜ᱾ ᱵᱟᱹᱵᱩ ᱫᱚ ᱵᱟᱝ ᱨᱮᱸᱜᱮᱡ ᱫᱮᱭᱟ, ᱩᱱᱤ ᱫᱚ ᱥᱠᱩᱞ ᱛᱮ ᱪᱤᱞᱠᱟ ᱨᱩᱴᱤ ᱤᱫᱤ ᱞᱮᱫᱟ ᱛᱮᱦᱮᱧ ᱫᱚ, ᱥᱮ ᱚᱱᱟᱛᱮ ᱯᱟᱥᱮᱡ ᱵᱟᱝ ᱨᱮᱸᱜᱮᱡ ᱫᱮᱭᱟ, ᱟᱫᱚ ᱵᱟᱫᱽ ᱨᱮ ᱡᱚᱢ ᱦᱟᱸᱜ᱾ ᱟᱫᱚ ᱪᱚᱞᱚ, ᱱᱤᱛᱚᱜ ᱡᱚᱢ ᱦᱩᱭ ᱞᱮᱱ ᱜᱮ ᱱᱤᱛᱚᱜ ᱫᱚ᱾ ᱟᱨ ᱱᱩᱠᱩ ᱯᱩᱨᱟᱹ ᱠᱚ ᱛᱮᱭᱟᱨ ᱪᱟᱵᱟᱭᱮᱱᱟ ᱤᱭᱟᱹᱛᱮ ᱪᱟᱞᱟᱜ ᱞᱟᱹᱜᱤᱫ, ᱦᱟᱝ? ᱯᱟᱯᱟ, ᱚᱠᱟᱛᱮᱢ ᱪᱟᱞᱟᱜᱼᱟ? ᱵᱟᱹᱨᱭᱟᱹᱛᱚᱜ, ᱵᱟᱹᱨᱭᱟᱹᱛᱚᱜ᱾ ᱵᱟᱹᱨᱭᱟᱹᱛᱚᱜ᱾ ᱟᱨ ᱱᱚᱛᱮ ᱨᱮ ᱱᱩᱠᱤᱱ ᱫᱚ ᱯᱮᱴ ᱯᱩᱡᱟ ᱦᱩᱭᱩᱜ ᱠᱟᱱᱟ᱾ ᱥᱚᱢ ᱵᱟᱹᱵᱩ ᱪᱮᱫ ᱩᱛᱩ ᱦᱚᱸ ᱵᱟᱞᱮ ᱥᱟᱨᱮᱡ ᱠᱟᱫᱮ ᱛᱟᱦᱮᱱᱟ, ᱤᱱᱠᱟ ᱛᱮᱜᱮ ᱡᱚᱢ ᱫᱟ, ᱵᱟᱭ ᱞᱟᱹᱭ ᱞᱮᱫᱟ ᱵᱷᱟᱞᱟ᱾ ᱡᱟᱝ ᱛᱮ ᱯᱟᱲᱟᱣ ᱠᱟᱱᱟ᱾ ᱡᱟᱝ ᱛᱮ ᱯᱟᱲᱟᱣ ᱠᱟᱱᱟ᱾ ᱚᱱᱛᱮ ᱨᱮ ᱜᱳᱯᱟᱞ ᱯᱩᱨᱟᱹ ᱴᱟᱱᱟᱴᱟᱱ ᱨᱮᱰᱤ ᱠᱟᱛᱮ ᱫᱩᱲᱩᱵ ᱴᱷᱤᱠ ᱠᱟᱱᱟ᱾ ᱚᱱᱛᱮ ᱨᱮ ᱯᱟᱯᱟᱡᱤ᱾ ᱟᱨ ᱦᱟᱢᱮᱥᱟ ᱯᱷᱳᱱ ᱟᱨ ᱯᱷᱳᱱ᱾ ᱪᱮᱫ ᱧᱮᱞ ᱫᱟ? चलो, आए रे। कुछ भी नहीं। चलो, निकलो, पापा लोग ᱠᱚᱭᱚᱜ ᱠᱟᱱᱟ, चलो। ᱯᱟᱯᱟ ᱞᱳᱜ ᱠᱚ ᱠᱚᱭᱚᱜ ᱠᱟᱱᱟ᱾ ᱟᱨ ᱵᱟᱹᱵᱩ ᱫᱚ ᱟᱭᱟᱜ ᱴᱮᱱᱴ ᱨᱮ ᱱᱚᱝᱠᱟ ᱵᱚᱞᱚ ᱠᱟᱱᱟ, ᱦᱳᱭ᱾ अभी समय है पढ़ने के लिए। समय? हाँ, नहीं हुआ है स्टडी टाइम। ठीक है, थोड़ा सा फिर भी। ᱟᱨ ᱱᱩᱠᱩ ᱫᱚᱠᱚ ᱢᱚᱰᱷᱟᱭᱮᱱ ᱛᱟᱞᱮᱭᱟ᱾ ᱢᱟ ᱛᱚᱵᱮ, ᱴᱟᱴᱟ, ᱵᱟᱭ ᱵᱟᱭ᱾ ᱴᱟᱴᱟ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ट्यूशन छुट्टी करते बहुत कम। ट्यूशन छुट्टी कर दो। अब आपको कल हिंदी का टेस्ट, हिंदी आती है आपको? ᱥᱮ ᱪᱚᱞᱚ ᱞᱟᱛᱟᱨ ᱦᱟᱹᱵᱤᱡ ᱠᱚᱭᱚᱜ ᱜᱚᱫ ᱠᱟᱯᱮ᱾ छुट्टी कर दो। ᱢᱟ ᱛᱚᱵᱮ, ᱚᱱᱟ ᱢᱚᱴᱟ ᱢᱚᱴᱟ ᱦᱚᱲ ᱚᱠᱟ ᱠᱚᱨᱮ ᱯᱮ ᱫᱩᱲᱩᱵᱟ? ᱴᱷᱤᱠ ᱜᱮᱭᱟ ᱢᱟ᱾ 12-1 ᱵᱟᱡᱮ᱾ 12-1 ᱵᱟᱡᱮ, ᱦᱮᱸ᱾ ᱦᱮᱸ᱾ ᱛᱚ ᱩᱱᱠᱩ ᱫᱚ ᱦᱟᱱᱮ ᱵᱟᱹᱨᱭᱟᱹᱛᱚᱜ ᱠᱚ ᱪᱟᱞᱟᱣ ᱮᱱᱟ, ᱯᱩᱨᱟᱹ ᱨᱟᱹᱥᱠᱟᱹ᱾ ᱵᱟᱹᱨᱭᱟᱹᱛᱚᱜ ᱦᱚᱸ ᱥᱮ ᱦᱚᱞᱟ ᱦᱚᱸ ᱵᱟᱹᱨᱭᱟᱹᱛᱚᱜ ᱠᱤᱱ ᱪᱟᱞᱟᱣ ᱞᱮᱱ ᱛᱟᱞᱮᱭᱟ, ᱛᱤᱦᱤᱧ ᱦᱚᱸ᱾ ᱱᱤᱭᱟᱹ ᱱᱮᱥ ᱫᱚ ᱯᱟᱥᱮᱡ ᱡᱟᱹᱥᱛᱤ ᱜᱮ ᱵᱟᱯᱞᱟ ᱦᱩᱭᱩᱜ ᱠᱟᱱᱟ ᱥᱮ ᱪᱮᱫ? ᱟᱹᱰᱤ ᱡᱟᱹᱥᱛᱤ, ᱢᱚᱛᱞᱚᱵ ᱦᱟᱸᱰᱮ ᱱᱟᱰᱮ ᱠᱷᱚᱱ ᱱᱮᱣᱛᱟ ᱦᱤᱡᱩᱜ ᱠᱟᱱᱟ᱾ ᱟᱭᱢᱟ ᱟᱭᱢᱟ ᱫᱤᱱ ᱠᱷᱚᱱ ᱢᱚᱛᱞᱚᱵ ᱵᱟᱯᱞᱟ ᱠᱚ ᱵᱟᱝ ᱦᱩᱭ ᱵᱟᱲᱟ ᱟᱠᱟᱱ ᱛᱟᱦᱮᱸ ᱥᱮ, ᱱᱤᱭᱟᱹ ᱞᱚᱠᱰᱟᱣᱩᱱ ᱤᱭᱟᱹᱛᱮ, ᱚᱱᱟᱛᱮ ᱯᱟᱥᱮᱡ ᱡᱟᱹᱥᱛᱤ ᱦᱩᱭᱩᱜ ᱠᱟᱱᱟ ᱥᱮ ᱪᱮᱫ ᱱᱮᱥ ᱫᱚ ᱟᱹᱭᱠᱟᱹᱜ ᱠᱟᱱᱟ᱾ हम बहुत बड़े हो गए। हाँ, ठीक, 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 मत खेलो उससे। ᱟᱨ ᱱᱤᱛᱚᱜ ᱫᱚᱞᱮ ᱟᱹᱭᱩᱵ ᱵᱮᱞᱟ ᱦᱩᱭᱩᱜ ᱠᱟᱱᱟ, ᱟᱨ ᱱᱤᱛᱚᱜ ᱫᱚ ᱴᱟᱦᱞᱟᱜ ᱪᱟᱞᱟᱜ ᱦᱩᱭᱩᱜᱼᱟ ᱚᱱᱛᱮ ᱛᱷᱚᱲᱟ ᱥᱟᱺᱜᱤᱧ, ᱡᱟᱹᱥᱛᱤ ᱥᱟᱺᱜᱤᱧ ᱫᱚ ᱵᱟᱝ, ᱟᱭᱢᱟ ᱠᱩᱪᱟᱹ ᱵᱤᱞᱤ ᱠᱟᱱᱟ ᱵᱟᱝ? ᱟᱨ ᱱᱤᱛᱚᱜ ᱦᱚᱸᱜᱼᱚᱭ ᱱᱚᱣᱟ ᱟᱞᱮᱭᱟᱜ ᱵᱟᱜᱟᱱ ᱨᱮᱭᱟᱜ ᱱᱚᱣᱟ ᱠᱚᱪᱟ ᱨᱮᱭᱟᱜ ᱠᱩᱪᱟᱹ ᱦᱚᱸ ᱪᱟᱵᱟᱜ ᱠᱟᱜᱟᱨ ᱨᱮ ᱦᱮᱱᱟᱜᱼᱟ᱾ ᱱᱚᱜᱼᱚᱭ ᱟᱨ ᱱᱚᱣᱟ ᱢᱟ ᱢᱚᱴᱟ ᱵᱤᱞᱤ ᱠᱟᱱᱟ, ᱵᱟᱵᱟ ᱨᱮ᱾ ᱱᱚᱣᱟ ᱫᱚ ᱟᱵᱚ ᱨᱚᱦᱚᱭᱟᱜ ᱫᱚ ᱵᱟᱝ ᱠᱟᱱᱟ ᱥᱮ? ᱟᱡᱛᱮ ᱡᱟᱱᱟᱢ ᱟᱠᱟᱱᱟ ᱱᱚᱣᱟᱴᱟᱜ ᱫᱚ᱾ ᱱᱚᱜᱼᱚᱭ ᱱᱤᱛᱚᱜ ᱫᱚ ᱟᱹᱰᱤ ᱠᱚᱢ ᱠᱚᱢ ᱵᱤᱞᱤᱜ ᱠᱟᱱᱟ, ᱢᱮᱱᱠᱷᱟᱱ ᱯᱟᱠᱟ ᱞᱮ ᱡᱚᱢ ᱠᱮᱫᱟ ᱛᱚ᱾ ᱵᱟᱨ ᱵᱟᱨ ᱵᱞᱚᱜ ᱨᱮ ᱱᱤᱭᱟᱹ ᱜᱤᱧ ᱞᱟᱹᱭᱟ, ᱯᱟᱠᱟ ᱞᱮ ᱡᱚᱢ ᱠᱮᱫᱟ, ᱯᱟᱠᱟ ᱞᱮ ᱡᱚᱢ ᱠᱮᱫᱟ᱾ ᱟᱫᱚ ᱢᱮᱱᱠᱷᱟᱱ ᱚᱱᱟ ᱢᱟᱹᱨᱤᱪ ᱫᱚ ᱵᱟᱝ ᱦᱩᱭᱩᱜ ᱠᱟᱱᱟ, ᱟᱹᱰᱤ ᱞᱟᱹᱴᱩ ᱞᱟᱹᱴᱩ ᱫᱟᱨᱮᱭᱮᱱᱟ, ᱛᱤᱥ ᱪᱚ ᱡᱚᱜᱼᱟ᱾ ᱪᱟᱣᱞᱮ ᱢᱟᱹᱨᱤᱪ ᱞᱮᱠᱤᱱ ᱡᱚᱵᱚᱨᱫᱚᱥᱛ ᱦᱮᱱᱟᱜᱼᱟ, ᱪᱟᱣᱞᱮ ᱢᱟᱹᱨᱤᱪ᱾ ᱦᱮᱸ ᱵᱟᱹᱵᱩ, ᱵᱟᱹᱵᱩ ᱫᱚ ᱟᱭᱟᱜ ᱥᱟᱣᱟᱨᱤ ᱨᱮᱰᱤ ᱴᱷᱤᱠ ᱠᱮᱫᱟ ᱴᱟᱦᱞᱟᱜ ᱪᱟᱞᱟᱜ ᱞᱟᱹᱜᱤᱫ ᱦᱟᱹᱱᱤ᱾ ᱪᱚᱞᱚ ᱱᱚᱣᱟ ᱜᱚᱫ ᱠᱟᱛᱮ ᱟᱞᱮ ᱦᱚᱸᱞᱮ ᱪᱟᱞᱟᱜᱼᱟ᱾ ᱟᱨ ᱜᱟᱯᱟ ᱥᱮᱛᱟᱜ ᱵᱚ ᱫᱩᱞᱟ᱾ ᱫᱟᱜ ᱫᱟᱜ ᱧᱚᱜ ᱟᱹᱭᱠᱟᱹᱜ ᱠᱟᱱᱟ ᱥᱮ, ᱯᱟᱥᱮ ᱫᱟᱜ ᱛᱟᱱᱤ ᱞᱮᱠᱷᱟᱡ᱾ ᱛᱮᱦᱮᱧᱟᱜ ᱢᱳᱥᱚᱢ ᱫᱚ ᱛᱷᱚᱲᱟ ᱤᱭᱟᱹ ᱜᱮᱭᱟ, ᱨᱤᱢᱤᱞ ᱨᱤᱢᱤᱞ᱾ ᱟᱪᱪᱷᱟ ᱵᱮᱴᱟ, ᱟᱨ ᱯᱷᱩᱞ ᱴᱤᱢ ᱟᱞᱮᱭᱟᱜ ᱚᱲᱟᱜ ᱞᱮ ᱞᱚᱠ ᱴᱷᱤᱠ ᱠᱮᱫᱟ, ᱱᱤᱛᱚᱜ ᱫᱚ ᱪᱟᱞᱟᱜ ᱟᱞᱮ ᱴᱟᱦᱞᱟᱜ ᱞᱟᱹᱜᱤᱫ᱾ ᱟᱨ ᱡᱟᱦᱟᱱᱟᱜ? ᱪᱤᱠᱟᱭᱱᱟᱭ? आ जाओ, आ जाओ। बाइक सब आ रही है, थोड़ा आराम से चलना। चाबी साथ है? हाँ, चाबी? वो जो बढ़िया सा झाड़ी था ना, क्या देखा? बड़ा सा लिजर्ड, वो भी बड़ा सा, बहुत बड़ा था। अच्छा। आओ, आओ, चलो घूम के आते हैं। ᱟᱨ ᱦᱚᱸᱜᱼᱚᱭ ᱱᱟ ᱪᱮᱫ ᱫᱟᱨᱮ ᱠᱟᱱ ᱪᱚ ᱥᱮ, ᱟᱹᱰᱤ ᱢᱚᱡᱽ ᱮᱠᱫᱚᱢ ᱡᱷᱩᱯᱩᱨ ᱡᱷᱩᱞᱤ ᱵᱟᱦᱟᱣ ᱠᱟᱱᱟ, ᱥᱟᱥᱟᱝ ᱜᱮ᱾ ᱪᱮᱫ ᱪᱚᱠᱚ ᱢᱮᱛᱟᱜ, ᱧᱩᱛᱩᱢ ᱢᱟ ᱵᱟᱹᱧ ᱵᱟᱲᱟᱭᱟ᱾ ᱟᱨ ᱦᱟᱝᱠᱤᱱ ᱵᱟᱹᱵᱩ ᱟᱨ ᱫᱤᱫᱤ ᱫᱚᱠᱤᱱ ᱫᱮᱡ ᱪᱟᱞᱟᱜ ᱠᱟᱱᱟ ᱦᱟᱝᱠᱤᱱ ᱛᱚᱨᱟ᱾ ᱫᱮᱡ ᱫᱟᱲᱮᱭᱟᱭ ᱠᱟᱱᱟᱭ ᱵᱟᱹᱵᱩ ᱫᱤᱫᱤ᱾ ᱱᱤᱛᱚᱜ ᱫᱚ ᱰᱟᱞᱟ ᱠᱷᱚᱱ ᱣᱟᱯᱟᱥ ᱚᱲᱟᱜ ᱥᱮᱫ ᱦᱤᱡᱩᱜ ᱦᱩᱭᱩᱜ ᱠᱟᱱᱟ᱾ ᱟᱨ ᱟᱹᱰᱤ ᱢᱚᱡᱽ ᱦᱚᱭᱮᱫ ᱠᱟᱱᱟ ᱮᱠᱫᱚᱢ᱾ ᱦᱟᱱᱮ ᱦᱟᱱᱛᱮ ᱢᱟ ᱵᱤᱨ, ᱵᱤᱨ, ᱢᱤᱫ ᱦᱟᱱᱮ ᱵᱩᱨᱩ ᱦᱟᱱᱮ ᱦᱟᱱᱛᱮ᱾ ᱯᱩᱨᱟᱹ ᱥᱟᱜᱣᱟᱱ ᱨᱮᱭᱟᱜ ᱵᱩᱨᱩ ᱠᱟᱱᱟ ᱚᱱᱟ ᱫᱚ᱾ ᱮᱠᱫᱚᱢ ᱨᱮᱭᱟᱲ ᱨᱮᱥᱟᱲ ᱜᱮ ᱦᱚᱭ ᱦᱤᱡᱩᱜ ᱠᱟᱱᱟ᱾ ᱢᱚᱡᱽ ᱜᱮ᱾ ᱵᱟᱭ ᱵᱟᱭ᱾ ᱵᱟᱹᱵᱩ ᱫᱚ ᱱᱚᱣᱟ ᱥᱟᱭᱠᱮᱞ ᱛᱮ ᱱᱩᱠᱤᱱ ᱫᱚᱠᱤᱱ ᱥᱮᱱ ᱞᱟᱦᱟᱜ ᱠᱟᱱᱟ᱾ ऐसे तमाशा मत करो बेटा। ᱟᱨ ᱵᱟᱹᱵᱩ ᱫᱚ ᱚᱱᱮ ᱚᱱᱠᱟ ᱛᱟᱢᱟᱥᱟ ᱟᱛᱮ ᱦᱤᱡᱩᱜ ᱠᱟᱱ ᱛᱟᱞᱮᱭᱟ᱾ ᱰᱟᱴᱟ ᱧᱩᱨᱩᱜ ᱛᱟᱢᱟ᱾ ᱟᱨ ᱱᱤᱛᱚᱜ ᱫᱚ ᱱᱚᱰᱮ ᱨᱮᱭᱟᱲ ᱨᱮᱭᱟᱲ ᱦᱚᱭ ᱞᱮ ᱡᱚᱢ ᱦᱟᱛᱟᱲᱟ, ᱯᱷᱤᱨ ᱧᱩᱦᱩᱢ ᱧᱚᱜᱚᱜᱼᱟ, ᱟᱫᱚᱞᱮ ᱵᱚᱞᱚᱜᱼᱟ᱾ ᱥᱮ ᱪᱮᱫ ᱵᱮᱴᱟ? ᱨᱮᱸᱜᱮᱡ ᱢᱮᱭᱟ? ᱛᱚ ᱱᱤᱛᱚᱜ ᱫᱚ ᱱᱚᱰᱮ ᱞᱮ ᱫᱩᱲᱩᱵ ᱦᱟᱛᱟᱲᱚᱜᱼᱟ ᱟᱨ ᱱᱚᱣᱟ ᱴᱷᱟᱱᱰᱤ ᱴᱷᱟᱱᱰᱤ ᱦᱟᱣᱟ ᱨᱮᱭᱟᱜ ᱢᱚᱡᱟ ᱞᱮ ᱦᱟᱛᱟᱣ ᱦᱟᱛᱟᱲᱟ᱾ ᱯᱩᱨᱟᱹ ᱱᱚᱰᱮ ᱦᱟᱱᱛᱮ ᱠᱷᱚᱡ ᱵᱩᱨᱩ ᱥᱮᱫ ᱠᱷᱚᱡ ᱟᱹᱰᱤ ᱢᱚᱡᱽ ᱦᱚᱭ ᱦᱤᱡᱩᱜᱼᱟ᱾ ᱛᱚ ᱚᱸᱰᱮ ᱞᱮ ᱫᱩᱲᱩᱵ ᱦᱟᱛᱟᱲᱚᱜᱼᱟ, ᱟᱹᱣᱨᱤ ᱧᱩᱦᱩᱢᱚᱜ ᱦᱟᱹᱵᱤᱡ ᱢᱤᱫ ᱜᱷᱟᱹᱲᱤ ᱜᱟᱞᱢᱟᱨᱟᱣ ᱜᱟᱛᱮ ᱦᱟᱛᱟᱲᱚᱜᱼᱟ ᱞᱮ᱾ ᱟᱞᱮ ᱮᱥᱠᱟᱨ ᱜᱮ, ᱩᱱᱠᱩ ᱜᱤᱫᱽᱨᱟᱹ ᱦᱮᱱᱟᱜ ᱠᱚᱣᱟ᱾ ᱱᱚᱛᱮ ᱟᱹᱰᱤ ᱠᱚᱢ ᱜᱮ ᱚᱲᱟᱜ ᱦᱮᱱᱟᱜᱼᱟ᱾ ᱩᱱᱠᱩ ᱯᱟᱲᱚᱥᱤ ᱠᱚ ᱵᱮᱱᱟᱜ ᱠᱟᱱᱟ ᱦᱟᱸᱜ, ᱦᱟᱱᱮ ᱦᱟᱱᱟ ᱠᱚᱨᱮ ᱠᱚᱱᱥᱴᱨᱟᱠᱥᱚᱱ ᱪᱟᱹᱞᱩ ᱠᱟᱱᱟ, ᱚᱲᱟᱜ ᱠᱚ ᱵᱮᱱᱟᱣ ᱮᱫᱟ ᱦᱟᱸᱜ᱾ ᱟᱞᱮ ᱮᱥᱠᱟᱨ ᱦᱮᱱᱟᱜ ᱞᱮᱭᱟ᱾ ᱚᱠᱚᱭᱟᱜ ᱵᱟᱯᱞᱟ ᱨᱮ ᱦᱮᱸ ᱡᱟᱹᱱᱤᱡ ᱚᱸᱰᱮ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱮᱫ ᱠᱟᱹᱱᱟᱹᱧ᱾ ᱛᱚ ᱠᱩᱥᱤᱭᱟᱜ ᱠᱟᱱ ᱠᱷᱟᱱ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱩᱥᱟᱹᱨᱟ ᱩᱥᱟᱹᱨᱟ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ᱾ ᱢᱟ ᱛᱚᱵᱮ ᱡᱚᱛᱚ ᱠᱚ ᱟᱹᱰᱤ ᱡᱚᱦᱟᱨ᱾